ᱛᱚ ᱡᱚᱦᱟᱨ ᱜᱮ ᱥᱟᱱᱟᱢ ᱠᱚᱜᱮ, ᱟᱥᱚᱧ ᱡᱚᱛᱚ ᱯᱮ ᱱᱟᱯᱟᱭ ᱜᱮ ᱛᱟᱵᱚᱱᱟ᱾ ᱛᱚ ᱤᱧ ᱪᱮᱱᱮᱞ ᱯᱮ ᱥᱮᱴᱮᱨ ᱞᱮᱱᱠᱷᱟᱱ ᱟᱯᱮ ᱠᱚ ᱟᱹᱰᱤ ᱟᱹᱰᱤ ᱥᱟᱨᱦᱟᱣ᱾ ᱛᱚ ᱡᱮᱢᱚᱱ ᱫᱤᱠᱩ ᱫᱚᱯᱮ ᱧᱮᱞ ᱠᱟᱫᱟ, ᱡᱮᱢᱚᱱ ᱟᱹᱰᱤ ᱩᱛᱟᱹᱨ ᱥᱚᱯᱤᱝ ᱮᱯᱞᱤᱠᱮᱥᱚᱱᱥ ᱢᱮᱱᱟᱜᱼᱟ, ᱡᱮᱢᱚᱱ ᱢᱮᱱᱟᱜᱼᱟ ᱯᱷᱞᱤᱯᱠᱟᱨᱴ, ᱮᱢᱟᱡᱚᱱ, ᱥᱱᱮᱯᱰᱤᱞ, ᱛᱟᱨᱯᱚᱨᱮ ᱢᱤᱥᱳ, ᱢᱤᱛᱨᱟ, ᱚᱱᱠᱟᱜᱮ ᱟᱹᱰᱤ ᱩᱛᱟᱹᱨ ᱥᱚᱯᱤᱝ ᱮᱯᱞᱤᱠᱮᱥᱚᱱᱥ ᱢᱮᱱᱟᱜᱼᱟ, ᱧᱮᱞ ᱠᱟᱫᱟ ᱯᱮ᱾ ᱛᱚ ᱴᱷᱤᱠ ᱚᱱᱠᱟᱜᱮ ᱟᱵᱚ ᱥᱟᱱᱛᱟᱲ ᱥᱮ ᱟᱹᱫᱤᱵᱟᱹᱥᱤ ᱛᱮᱦᱚᱸ ᱥᱟᱱᱛᱟᱞᱤ ᱮᱯᱞᱤᱠᱮᱥᱚᱱᱥ ᱠᱚ ᱵᱮᱱᱟᱣ ᱠᱟᱫᱟ ᱥᱮ ᱛᱮᱭᱟᱨ ᱠᱟᱫᱟ ᱠᱚ᱾ ᱛᱚ ᱚᱱᱟ ᱞᱟᱹᱜᱤᱫ ᱛᱮ ᱯᱮᱭᱟ ᱥᱟᱱᱛᱟᱞᱤ ᱮᱯᱞᱤᱠᱮᱥᱚᱱ, ᱥᱚᱯᱤᱝ ᱮᱯᱞᱤᱠᱮᱥᱚᱱᱥ ᱤᱧ ᱯᱟᱸᱡᱟ ᱟᱹᱜᱩ ᱠᱟᱫᱟ, ᱡᱟᱦᱟᱸ ᱨᱮᱭᱟᱜ ᱯᱳᱭᱞᱳ ᱨᱮ ᱧᱩᱛᱩᱢ ᱦᱩᱭᱩᱜ ᱠᱟᱱᱟ ᱥᱟᱱᱛᱟᱞᱤ ᱟᱹᱨᱤᱪᱟᱹᱞᱤ ᱵᱟᱡᱟᱨ᱾ ᱟᱨ ᱛᱚ ᱚᱱᱟ ᱨᱮᱭᱟᱜ ᱯᱷᱟᱥᱴ ᱢᱟᱱᱮ ᱡᱟᱦᱟᱸ ᱞᱩᱠ, ᱢᱟᱱᱮ ᱥᱮ ᱯᱷᱟᱥᱴ ᱨᱮᱭᱟᱜ ᱡᱟᱦᱟᱸ ᱤᱱᱴᱟᱨᱯᱷᱮᱥ ᱠᱟᱱᱟ, ᱴᱷᱤᱠ ᱱᱚᱝᱠᱟ ᱧᱮᱞᱚᱜᱼᱟ᱾ ᱟᱨ ᱫᱤᱛᱤᱭᱚ ᱡᱟᱦᱟᱸ 2 ᱱᱚᱢᱵᱚᱨ ᱦᱩᱭᱩᱜ ᱠᱟᱱᱟ, ᱚᱱᱟ ᱦᱩᱭᱩᱜ ᱠᱟᱱᱟ ᱥᱟᱱᱛᱷᱟᱞᱤ ᱥᱢᱟᱨᱴ ᱵᱟᱡᱟᱨ, ᱡᱟᱦᱟᱸ ᱱᱚᱣᱟ ᱦᱩᱭᱩᱜ ᱠᱟᱱᱟ ᱱᱤᱝᱠᱟᱹ, ᱱᱚᱣᱟ ᱨᱮᱭᱟᱜ ᱞᱳᱜᱳ ᱴᱷᱤᱠ ᱱᱚᱝᱠᱟ ᱧᱮᱞᱚᱜᱼᱟ, ᱥᱟᱢᱟᱝ ᱯᱟᱥ ᱨᱮᱯᱮ ᱧᱟᱢ ᱮᱫᱟ᱾ ᱟᱨ ᱛᱨᱤᱛᱤᱭᱚ ᱱᱚᱢᱵᱚᱨ ᱫᱚ ᱦᱩᱭᱩᱜ ᱠᱟᱱᱟ ᱥᱟᱱᱛᱷᱟᱞᱤ ᱩᱰ, ᱥᱟᱱᱛᱷᱟᱞᱤ ᱩᱰ, ᱱᱚᱣᱟ ᱢᱤᱫᱴᱟᱝ ᱥᱟᱱᱛᱷᱟᱞᱤ ᱥᱚᱯᱤᱝ ᱮᱯᱞᱤᱠᱮᱥᱚᱱᱥ ᱠᱟᱱᱟ, ᱱᱚᱣᱟ ᱠᱚ ᱧᱮᱞᱚᱜᱼᱟ᱾ ᱛᱚ ᱱᱚᱣᱟ ᱨᱮᱫᱚ ᱥᱯᱮᱥᱟᱞ ᱥᱟᱱᱛᱷᱟᱞᱤ ᱨᱤᱞᱮᱴᱮᱰ, ᱢᱟᱱᱮ ᱯᱟᱹᱧᱪᱤ ᱫᱷᱩᱛᱤ, ᱯᱟᱹᱧᱪᱤ ᱥᱟᱹᱲᱤ ᱥᱮ ᱥᱟᱱᱛᱷᱟᱞᱤ ᱨᱤᱞᱮᱴᱮᱰ ᱡᱟᱦᱟᱸ ᱛᱤᱱᱟᱹᱜ ᱡᱤᱱᱤᱥ ᱡᱚᱲᱟ ᱠᱚ ᱢᱮᱱᱟᱜᱼᱟ, ᱱᱚᱣᱟ ᱨᱮᱯᱮ ᱮᱯᱞᱤᱠᱮᱥᱚᱱ ᱫᱟᱲᱮᱭᱟᱜᱼᱟ᱾ ᱡᱮᱢᱚᱱ ᱯᱷᱞᱤᱯᱠᱟᱨᱴ, ᱥᱱᱮᱯᱰᱤᱞ, ᱮᱢᱟᱡᱚᱱ, ᱛᱟᱨᱯᱚᱨᱮ ᱢᱤᱛᱨᱟ, ᱢᱤᱥᱳ ᱨᱮ ᱡᱮᱢᱚᱱ ᱠᱮᱥ ᱚᱱ ᱰᱮᱞᱤᱵᱷᱟᱨᱤ ᱥᱮ ᱵᱟᱭ ᱠᱟᱨᱰ ᱛᱮᱦᱚᱸ ᱢᱮᱱᱟᱜᱼᱟ, ᱴᱷᱤᱠ ᱱᱚᱣᱟ ᱦᱚᱸ ᱚᱱᱠᱟ ᱜᱮ ᱢᱮᱱᱟᱜᱼᱟ, ᱱᱚᱣᱟ ᱨᱮᱦᱚᱸ ᱠᱮᱥ ᱚᱱ ᱰᱮᱞᱤᱵᱷᱟᱨᱤ ᱢᱮᱱᱟᱜᱼᱟ, ᱛᱟᱨᱯᱚᱨᱮ ᱵᱟᱭ ᱠᱟᱨᱰᱥ ᱦᱚᱸ ᱢᱮᱱᱟᱜᱼᱟ᱾ ᱟᱫᱚ ᱪᱟᱞᱟᱣ ᱠᱟᱛᱮ ᱱᱚᱣᱟ ᱮᱯᱞᱤᱠᱮᱥᱚᱱᱥ ᱠᱚ ᱟᱯᱮ ᱯᱮ ᱟᱵᱚ ᱥᱟᱱᱛᱟᱲᱤ ᱨᱤᱞᱮᱴᱮᱰ ᱡᱟᱦᱟᱸ ᱛᱤᱱᱟᱹᱜ ᱡᱤᱱᱤᱥ ᱯᱮ ᱚᱰᱟᱨ ᱫᱟᱲᱮᱭᱟᱜᱼᱟ ᱥᱮ ᱚᱰᱟᱨ ᱠᱟᱛᱮ ᱚᱲᱟᱜ ᱛᱮᱯᱮ ᱟᱹᱜᱩ ᱫᱟᱲᱮᱭᱟᱜᱼᱟ᱾ ᱟᱨ ᱚᱰᱟᱨ ᱞᱮᱠᱷᱟᱱ ᱚᱲᱟᱜ ᱛᱮᱠᱚ ᱟᱹᱜᱩ ᱦᱚᱴᱚ ᱟᱯᱮᱭᱟ, ᱱᱚᱣᱟ ᱦᱚᱸ ᱵᱟᱲᱟᱭ ᱜᱮᱭᱟ ᱯᱮ᱾ ᱢᱟ ᱛᱟᱦᱚᱞᱮ ᱟᱨ ᱦᱤᱡᱩᱜᱼᱟ ᱱᱮᱠᱥᱴ ᱵᱷᱤᱰᱤᱭᱳ ᱛᱮ᱾